ᱡᱮ ᱱᱤᱭᱟᱹ ᱡᱟᱦᱟᱸ 1995 ᱠᱷᱚᱱ 2001 ᱨᱮ DNA ᱯᱚᱨᱤᱠᱠᱷᱚᱱ ᱦᱩᱭ ᱞᱮᱱᱟ, ᱵᱟᱝᱢᱟ ᱚᱱᱟ DNA ᱯᱚᱨᱤᱠᱠᱷᱚᱱ ᱨᱮ ᱩᱱᱠᱩ ᱵᱟᱵᱽᱲᱮ ᱠᱚᱫᱚ ᱵᱮᱫᱮᱥ ᱢᱮᱱᱛᱮ ᱠᱚ ᱞᱮᱠᱷᱟᱭᱮᱱᱟ᱾ DNA ᱞᱮᱠᱟ ᱛᱮᱦᱚᱸ ᱯᱩᱨᱟᱹᱯᱩᱨᱤ ᱤᱭᱩᱨᱮᱥᱤᱭᱟ ᱫᱤᱥᱚᱢ ᱡᱟᱦᱟᱸ ᱢᱤᱫᱴᱮᱱ ᱠᱟᱞᱟ ᱥᱟᱜᱚᱨ ᱢᱮᱱᱛᱮ ᱥᱮ ᱵᱞᱮᱠ ᱥᱤ ᱢᱮᱱᱛᱮ ᱢᱤᱫ ᱥᱟᱜᱚᱨ ᱠᱚ ᱪᱷᱟᱹᱴᱭᱟᱹᱨ ᱟᱠᱟᱫᱟ, ᱚᱱᱟ ᱰᱷᱤᱯ ᱨᱮᱱ ᱥᱮ ᱚᱱᱟ ᱥᱩᱨ ᱥᱩᱯᱩᱨ ᱨᱮᱱ ᱠᱟᱱᱟ ᱠᱚ ᱩᱱᱠᱩ ᱵᱟᱵᱽᱲᱮ ᱠᱚᱫᱚ᱾ ᱛᱚᱵᱮ ᱩᱱᱠᱩ ᱵᱟᱵᱽᱲᱮ ᱫᱚ ᱱᱤᱛ ᱦᱚᱸ ᱟᱵᱚ ᱪᱮᱛᱟᱱ ᱨᱮ ᱥᱤᱭᱟᱹᱡᱟᱹᱨᱤ ᱢᱮᱱᱟᱜ ᱛᱟᱠᱚᱣᱟ᱾ ᱥᱤᱭᱟᱹᱡᱟᱹᱨᱤ ᱫᱚ ᱪᱮᱫ ᱞᱮᱠᱟ? ᱡᱟᱦᱟᱸ ᱞᱳᱠ ᱥᱚᱵᱷᱟ ᱨᱮᱭᱟᱜ ᱯᱩᱱ ᱯᱤᱞᱟᱨ ᱢᱮᱱᱟᱜᱼᱟ, ᱚᱱᱟ ᱯᱩᱱ ᱯᱤᱞᱟᱨ ᱨᱮ ᱟᱠᱚᱣᱟᱜ ᱜᱮ ᱠᱟᱵᱽᱡᱟ ᱢᱮᱱᱟᱜᱼᱟ᱾ ᱡᱮᱞᱮᱠᱟ ᱱᱭᱟᱭᱯᱟᱞᱤᱠᱟ, ᱵᱤᱫᱷᱟᱭᱤᱠᱟ ᱟᱨ ᱠᱟᱨᱭᱚᱯᱟᱞᱤᱠᱟ ᱟᱨ ᱢᱤᱰᱤᱭᱟ, ᱱᱚᱣᱟ ᱠᱚᱨᱮ ᱫᱚ ᱮᱠᱮᱱ ᱵᱟᱵᱽᱲᱮ ᱠᱚᱣᱟᱜ ᱜᱮ ᱠᱟᱵᱽᱡᱟ ᱢᱮᱱᱟᱜᱼᱟ᱾ ᱢᱤᱰᱤᱭᱟ ᱨᱮᱵᱚᱱ ᱠᱟᱛᱷᱟᱭ ᱠᱷᱟᱱ, ᱡᱮᱞᱮᱠᱟ print media, vocal media, traditional media ᱟᱨ, ᱥᱚᱨᱤ, ᱦᱤᱲᱤᱧ ᱟᱹᱧ ᱛᱷᱚᱲᱟ, vocal media, electronic media, traditional media ᱟᱨ ᱯᱨᱤᱱᱴ ᱢᱤᱰᱤᱭᱟ, ᱯᱩᱱ ᱨᱚᱠᱚᱢ ᱦᱩᱭᱱᱟ᱾ ᱡᱟᱦᱟᱸ ᱯᱨᱤᱱᱴ ᱢᱤᱰᱤᱭᱟ ᱵᱚᱱ ᱠᱟᱛᱷᱟᱭ ᱠᱷᱟᱱ, ᱯᱨᱤᱱᱴ ᱢᱤᱰᱤᱭᱟ ᱨᱮᱫᱚ ᱮᱠᱮᱱ ᱵᱟᱵᱽᱲᱮ ᱠᱚᱣᱟᱜ ᱜᱮ ᱨᱟᱡᱽ ᱢᱮᱱᱟᱜᱼᱟ᱾ ᱪᱮᱫ ᱞᱮᱠᱟ ᱢᱮᱱᱟᱜᱼᱟ? ᱡᱟᱦᱟᱸ ᱯᱮᱯᱟᱨ, ᱯᱚᱛᱨᱤᱠᱟ ᱥᱮ ᱮᱢᱟᱱ ᱮᱢᱟᱱ ᱵᱳᱭ ᱠᱚ ᱪᱷᱟᱯᱟ ᱥᱚᱫᱚᱨᱚᱜ ᱠᱟᱱ, ᱚᱸᱰᱮ ᱫᱚ ᱮᱠᱮᱱ ᱵᱟᱵᱽᱲᱮᱭᱟᱜ ᱜᱮ ᱠᱟᱵᱽᱡᱟ ᱢᱮᱱᱟᱜᱼᱟ᱾ ᱚᱱᱟᱛᱮ ᱟᱵᱚᱣᱟᱜ ᱤᱛᱤᱦᱟᱥ ᱥᱮ ᱱᱟᱜᱟᱢ ᱠᱚᱫᱚ, ᱟᱵᱚᱣᱟᱜ ᱥᱤᱞᱮᱵᱟᱥ ᱠᱚ ᱩᱱᱟᱹᱜ ᱱᱟᱯᱟᱭ ᱥᱟᱺᱦᱤᱡ ᱵᱟᱝ ᱪᱷᱟᱯᱟ ᱥᱚᱫᱚᱨᱚᱜ ᱠᱟᱱᱟ᱾ ᱪᱮᱫᱟᱜ ᱥᱮ ᱚᱸᱰᱮ ᱫᱚ ᱵᱟᱵᱽᱲᱮ ᱠᱚᱣᱟᱜ ᱠᱟᱵᱽᱡᱟ ᱢᱮᱱᱟᱜ ᱛᱮ ᱟᱠᱚ ᱠᱚᱣᱟᱜ ᱜᱮ ᱟᱹᱰᱤ ᱜᱟᱱ ᱠᱚ ᱚᱞᱟ, ᱱᱮ ᱦᱚᱲᱟᱜ ᱫᱚ ᱟᱹᱰᱤ ᱠᱚᱢ ᱠᱚ ᱚᱞᱟ᱾ ᱱᱮ ᱦᱚᱲ ᱫᱚ ᱵᱷᱮᱜᱟᱨ ᱢᱮᱫ ᱛᱮᱠᱚ ᱧᱮᱞ ᱵᱚᱱᱟ, ᱚᱱᱟ ᱞᱮᱠᱟᱛᱮ ᱟᱵᱚ ᱫᱚ ᱟᱵᱚᱣᱟᱜ ᱵᱟᱠᱚ ᱚᱞᱟ᱾ ᱪᱮᱫᱟᱜ ᱥᱮ ᱟᱨ ᱠᱚ ᱚᱞ ᱞᱮᱠᱷᱟᱡ ᱟᱵᱚ ᱠᱚ ᱚᱱᱟ ᱤᱛᱤᱦᱟᱥ ᱥᱮ ᱱᱟᱜᱟᱢ ᱵᱚᱱ ᱯᱟᱲᱦᱟᱣ ᱧᱟᱢ ᱞᱮᱠᱷᱟᱡ ᱟᱵᱚ ᱵᱚᱱ ᱟᱹᱠᱤᱞᱚᱜᱼᱟ, ᱚᱱᱟ ᱩᱱᱠᱩᱣᱟᱜ ᱵᱚᱛᱚᱨ ᱟᱹᱰᱤ ᱡᱳᱨ ᱢᱮᱱᱟᱜᱼᱟ᱾ ᱚᱱᱟ ᱤᱭᱟᱹᱛᱮ ᱟᱵᱚ ᱠᱚᱣᱟᱜ ᱫᱚ ᱟᱹᱰᱤ ᱞᱟᱛᱟᱨ ᱨᱮᱠᱚ ᱫᱚᱦᱚᱭᱟ ᱟᱨ ᱵᱟᱠᱚ ᱚᱞ ᱞᱟᱹᱜᱤᱫᱚᱜᱼᱟ᱾ ᱟᱨ ᱪᱮᱫ ᱞᱮᱠᱟ ᱵᱚᱱ ᱟᱨᱦᱚᱸ ᱵᱚᱱ ᱠᱟᱛᱷᱟᱭᱟ ᱡᱮ ᱤᱞᱮᱠᱴᱨᱚᱱ ᱢᱤᱰᱤᱭᱟ, ᱤᱞᱮᱠᱴᱨᱚᱱ ᱢᱤᱰᱤᱭᱟ ᱨᱮᱦᱚᱸ ᱵᱟᱵᱽᱲᱮ ᱠᱚᱜᱮ ᱠᱟᱵᱽᱡᱟ ᱢᱮᱱᱟᱜ ᱛᱟᱠᱚᱣᱟ᱾ ᱚᱸᱰᱮ ᱦᱚᱸ ᱡᱟᱦᱟᱸ ᱨᱮ ᱴᱤᱵᱷᱤ ᱱᱤᱭᱩᱡᱽ ᱠᱚᱵᱚᱱ ᱧᱮᱞᱮᱫ ᱠᱟᱱ, ᱚᱸᱰᱮ ᱦᱚᱸ ᱮᱠᱮᱱ ᱵᱟᱵᱽᱲᱮ ᱠᱚᱣᱟᱜ ᱜᱮ ᱢᱮᱱᱟᱜᱼᱟ᱾ ᱟᱵᱚᱣᱟᱜ ᱫᱚ ᱚᱱᱟᱛᱮ ᱱᱟᱯᱟᱭ ᱥᱟᱺᱦᱤᱡ ᱵᱟᱝ ᱠᱚ ᱯᱨᱚᱪᱟᱨᱟ, ᱵᱟᱝ ᱠᱚ ᱠᱷᱚᱵᱚᱨᱟ, ᱟᱨ ᱟᱠᱚᱣᱟᱜ ᱠᱷᱟᱡ ᱫᱚ ᱟᱹᱰᱤ ᱞᱚᱜᱚᱱ ᱥᱟᱺᱦᱤᱡ ᱠᱚ ᱠᱷᱚᱵᱚᱨᱟ᱾ ᱚᱱᱟ ᱤᱭᱟᱹᱛᱮ ᱟᱵᱚ ᱫᱚ ᱡᱚᱛᱚ ᱦᱚᱲ ᱱᱤᱭᱟᱹ ᱠᱚ ᱡᱩᱢᱤᱫ ᱠᱟᱛᱮ ᱱᱤᱭᱟᱹ ᱠᱚ ᱵᱟᱰᱟᱭ ᱞᱟᱹᱠᱛᱤ, ᱤᱛᱤᱦᱟᱥ ᱵᱟᱰᱟᱭ ᱞᱟᱹᱠᱛᱤ, ᱛᱚᱵᱮ ᱩᱱᱠᱩ ᱠᱷᱚᱱᱟᱜ ᱵᱚᱱ ᱨᱟᱠᱟᱵ ᱫᱟᱲᱮᱭᱟᱜᱼᱟ᱾ ᱟᱨ ᱡᱟᱦᱟᱸᱧ ᱢᱮᱱ ᱠᱮᱫ, ᱱᱭᱟᱭᱯᱟᱞᱤᱠᱟ, ᱵᱤᱫᱷᱟᱭᱤᱠᱟ, ᱠᱟᱨᱭᱚᱯᱟᱞᱤᱠᱟ, ᱱᱚᱰᱮ ᱫᱚ ᱱᱤᱭᱚᱢ ᱠᱟᱹᱱᱩᱱ ᱟᱹᱨᱤ ᱠᱚ ᱯᱟᱥᱚᱜᱼᱟ ᱥᱮ ᱵᱮᱱᱟᱜᱼᱟ, ᱱᱚᱰᱮ ᱦᱚᱸ ᱟᱠᱚᱣᱟᱜ ᱠᱟᱵᱽᱡᱟ ᱢᱮᱱᱟᱜᱼᱟ᱾ ᱚᱱᱟ ᱤᱭᱟᱹᱛᱮ ᱱᱚᱰᱮ ᱦᱚᱸ ᱟᱵᱚᱨᱮᱱ ᱦᱚᱲ ᱫᱚ ᱵᱟᱝ ᱠᱚ ᱞᱟᱦᱟ ᱫᱟᱲᱮ ᱟᱠᱟᱫᱟ᱾ ᱚᱱᱟ ᱤᱭᱟᱹᱛᱮ ᱟᱹᱰᱤ ᱫᱩᱠ ᱨᱮᱭᱟᱜ ᱠᱟᱛᱷᱟ ᱠᱟᱱᱟ, ᱱᱤᱛ ᱦᱚᱸ ᱩᱱᱠᱩᱣᱟᱜ ᱜᱚᱵᱚᱞ ᱨᱮᱜᱮ ᱢᱮᱱᱟᱜ ᱵᱚᱱᱟ᱾ ᱟᱹᱰᱤ ᱢᱩᱥᱠᱤᱞ᱾ ᱥᱚᱵ ᱦᱚᱲ ᱫᱮᱞᱟ ᱵᱚᱱ ᱡᱟᱜᱽᱨᱤᱛᱚᱜᱼᱟ ᱟᱨ ᱢᱤᱫ ᱥᱚᱝᱜᱚᱴᱷᱚᱱ ᱵᱚᱱ ᱵᱮᱱᱟᱣᱟ, ᱥᱟᱱᱟᱢ ᱦᱚᱲ ᱵᱚᱱ ᱡᱩᱢᱤᱫᱚᱜᱼᱟ ᱟᱨ ᱢᱤᱫ ᱟᱱᱫᱳᱞᱚᱱ ᱵᱚᱱ ᱥᱤᱨᱡᱟᱹᱣᱟ ᱜᱚᱴᱟ ᱫᱤᱥᱚᱢ ᱨᱮ᱾ ᱡᱟᱦᱟᱸ ᱨᱮᱵᱚᱱ ᱠᱟᱛᱷᱟᱭᱟ ᱱᱤᱛᱚᱜ ᱫᱚ ᱯᱟᱨᱴᱤ ᱨᱮᱭᱟᱜ, ᱡᱟᱦᱟᱸ ᱠᱚᱝᱜᱨᱮᱥ party, BJP party, communist party, ᱮᱢᱟᱱ ᱮᱢᱟᱱ ᱯᱟᱨᱴᱤ ᱨᱮᱦᱚᱸ ᱪᱮᱛᱟᱱ ᱞᱮᱵᱮᱞ ᱨᱮᱱ ᱫᱚ, ᱪᱮᱛᱟᱱ ᱞᱮᱵᱮᱞ ᱨᱮᱱ ᱡᱟᱦᱟᱸ ᱢᱩᱞ ᱠᱷᱩᱱᱴᱤ, ᱠᱷᱟᱢ ᱠᱷᱩᱱᱴᱤ ᱠᱟᱱᱟ ᱠᱚ, ᱮᱠᱮᱱ ᱚᱱᱟ ᱫᱚ ᱵᱟᱢᱲᱮ ᱡᱟᱹᱛᱤ ᱨᱮᱱ ᱥᱮ ᱡᱟᱦᱟᱸᱧ ᱢᱮᱱ ᱠᱮᱫ ᱵᱨᱟᱦᱢᱚᱱ, ᱪᱷᱟᱛᱨᱤᱭᱚ, ᱵᱳᱭᱥᱭᱚ, ᱱᱩᱠᱩ ᱠᱚ ᱡᱟᱹᱛᱤ ᱨᱮᱱ ᱜᱮᱠᱚ ᱦᱩᱭᱩᱜᱼᱟ᱾ ᱚᱱᱟᱛᱮ ᱟᱵᱚ ᱦᱚᱲ ᱠᱚᱫᱚ ᱥᱮ ᱟᱵᱚ ᱞᱟᱛᱟᱨ ᱨᱮᱱ ᱦᱚᱲ, ST, OBC, minority ᱨᱮᱱ ᱦᱚᱲ ᱫᱚ ᱩᱱᱠᱩ ᱠᱷᱚᱱᱟᱜ ᱞᱟᱛᱟᱨ ᱨᱮᱜᱮ ᱢᱮᱱᱟᱜ ᱵᱚᱱᱟ ᱟᱨ ᱵᱟᱠᱚ ᱞᱟᱦᱟ ᱦᱚᱪᱚ ᱵᱚᱱ ᱠᱟᱱᱟ᱾ ᱱᱚᱣᱟ ᱫᱚ ᱮᱠᱟᱞ ᱵᱟᱰᱟᱭ ᱞᱟᱹᱠᱛᱤ ᱟᱨ ᱟᱹᱰᱤ ᱫᱩᱠ ᱨᱮᱭᱟᱜ ᱠᱟᱛᱷᱟ, ᱦᱩᱫᱤᱥ ᱫᱚᱨᱠᱟᱨ ᱟᱵᱚ ᱡᱚᱛᱚ ᱦᱚᱲ᱾ ᱱᱚᱣᱟ ᱠᱚ ᱢᱮᱱ ᱠᱟᱛᱮ ᱜᱮ ᱠᱟᱛᱷᱟ ᱫᱚ ᱱᱚᱰᱮ ᱜᱮ ᱢᱩᱪᱟᱹᱫ ᱮᱫ ᱠᱟᱱᱟ᱾ ᱡᱩᱫᱤ ᱱᱟᱯᱟᱭ ᱯᱮ ᱵᱩᱡᱷᱟᱹᱣ ᱠᱮᱫ ᱛᱟᱵᱚᱱ ᱠᱷᱟᱱ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱥᱟᱶᱛᱮ ᱟᱞᱚ ᱯᱮ ᱦᱤᱲᱤᱧ ᱛᱟᱵᱚᱱᱟ, ᱥᱟᱶᱛᱮ ᱵᱮᱞ ᱟᱭᱠᱚᱱ ᱦᱚᱸ ᱚᱛᱟ ᱛᱚᱨᱟᱣ ᱛᱟᱵᱚᱱ ᱯᱮ᱾ ᱥᱟᱱᱟᱢ ᱠᱚ ᱡᱚᱦᱟᱨ᱾